ᱢᱮᱱᱟᱜ ᱠᱚ ᱛᱟᱢᱟ, ᱩᱱᱠᱩ ᱥᱟᱞᱟᱜ ᱪᱟᱞᱟᱜ ᱢᱮ᱾ ᱮ ᱜᱚ, ᱨᱤᱞᱟᱠᱥ, ᱴᱷᱟᱱᱰᱟ ᱴᱷᱟᱱᱰᱟ ᱠᱩᱞ ᱠᱩᱞ᱾ ᱦᱳᱭ, ᱢᱤᱫ ᱫᱤᱱ ᱜᱟᱱ ᱦᱚᱸ ᱢᱳᱵᱟᱭᱤᱞ ᱢᱟ ᱚᱲᱟᱜ ᱨᱮ ᱵᱟᱝ᱾ ᱢᱚᱨᱱᱤᱝ ᱜᱟᱛᱮ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱦᱚᱲ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱹᱡ ᱞᱮᱴ ᱨᱮ ᱵᱮᱨᱮᱫ ᱦᱩᱭ ᱟᱠᱟᱱᱟ᱾ ᱟᱨ ᱞᱮᱴ ᱨᱮ ᱵᱮᱨᱮᱫ ᱟᱠᱟᱱ ᱨᱮᱦᱚᱸ ᱞᱚᱜᱚᱱ ᱞᱚᱜᱚᱱ ᱤᱥᱤᱱ ᱵᱟᱲᱟ ᱠᱟᱛᱮ ᱱᱤᱛᱚᱝ ᱠᱟᱹᱡ ᱵᱟᱨᱦᱮ ᱥᱮᱫ ᱤᱧ ᱚᱰᱚᱠ ᱟᱠᱟᱱᱟ᱾ ᱟᱨ ᱩᱢ ᱵᱟᱲᱟᱜ ᱤᱧ ᱱᱟᱦᱟᱜ, ᱟᱨ ᱵᱟᱹᱵᱩ ᱫᱚ ᱟᱹᱣᱨᱤ ᱵᱮᱨᱮᱫ ᱟᱭ᱾ ᱟᱨ ᱵᱟᱹᱵᱩ ᱵᱮᱨᱮᱫ ᱞᱮᱱᱠᱷᱟᱱ ᱟᱡ ᱨᱟᱜᱟᱭ ᱱᱟᱦᱟᱜ, ᱱᱚᱛᱮ ᱵᱟᱨᱦᱮ ᱥᱮᱫ ᱤᱧ ᱚᱰᱚᱠ ᱟᱠᱟᱱᱟ᱾ ᱟᱨ ᱩᱢ ᱵᱟᱲᱟ ᱠᱟᱛᱮᱱ ᱛᱮᱦᱮᱧ ᱫᱚ ᱢᱟᱨᱠᱮᱴ ᱥᱮᱫ ᱪᱟᱞᱟᱜ ᱨᱮᱭᱟᱜ ᱯᱞᱟᱱᱤᱝ ᱢᱮᱱᱟᱜᱼᱟ᱾ ᱟᱨ ᱡᱩᱫᱤ ᱢᱟᱨᱠᱮᱴ ᱥᱮᱫ ᱞᱮ ᱪᱟᱞᱟᱜᱼᱟ, ᱮᱱᱠᱷᱟᱱ ᱫᱮᱠᱷᱟᱣ ᱟᱯᱮᱭᱟᱹᱧ ᱱᱟᱦᱟᱜ ᱱᱚᱛᱮᱱᱟᱜ ᱢᱟᱨᱠᱮᱴ ᱪᱮᱫ ᱞᱮᱠᱟᱱ ᱜᱮᱭᱟ᱾ ᱛᱚᱵᱮ ᱱᱚᱣᱟ ᱵᱞᱚᱜ ᱨᱮ ᱠᱚᱱᱴᱤᱱᱤᱭᱩ ᱛᱟᱦᱮᱸ ᱠᱚᱜ ᱢᱟ ᱛᱟᱵᱚ᱾ ᱫᱩᱞ ᱧᱚᱜᱮᱜᱼᱟ ᱱᱚᱰᱮ᱾ ᱪᱟᱵᱟᱭᱮᱱᱟ ᱛᱟᱞᱮ ᱥᱩᱱᱩᱢ᱾ ᱨᱟᱡᱽᱠᱷᱚᱨᱤᱭᱟ ᱨᱮᱭᱟᱜ ᱱᱚᱣᱟ ᱫᱚ ᱯᱮᱴᱨᱳᱞ ᱯᱟᱢᱯ, ᱵᱤᱡᱚᱭ ᱞᱚᱠᱥᱢᱤ ᱵᱚᱥ᱾ ᱫᱩᱞ ᱦᱩᱭ ᱞᱮᱠᱷᱟᱱ ᱞᱮ ᱪᱟᱞᱟᱜᱼᱟ᱾ ᱪᱮᱫ ᱞᱮ ᱠᱤᱨᱤᱧᱮᱜᱼᱟ ᱦᱟᱯᱮ᱾ ᱡᱟᱹᱯᱤᱫ ᱥᱟᱱᱟᱭᱮᱫ ᱠᱟᱱᱟ᱾ ᱵᱟᱹᱵᱩ ᱡᱟᱹᱯᱤᱫ ᱥᱟᱱᱟᱭᱮ ᱠᱟᱱᱟ᱾ ᱜᱟᱹᱰᱤ ᱨᱮ ᱡᱟᱹᱯᱤᱫᱮᱜᱼᱟ᱾ ᱚᱱᱛᱮ ᱠᱚᱭᱚᱜ ᱢᱮᱥᱮ, ᱩᱱᱤ ᱯᱟᱯᱟ, ᱩᱱᱤ ᱯᱟᱯᱟ, ᱩᱱᱤ᱾ ᱴᱟᱭᱟᱨ ᱞᱮ ᱠᱩᱞᱤ ᱧᱚᱜ ᱠᱚᱣᱟ, ᱟᱯᱳᱞᱳ ᱴᱟᱭᱟᱨ᱾ ᱱᱚᱰᱮ ᱫᱟᱹᱭ ᱪᱟᱞᱟᱣ ᱠᱟᱱᱟᱭ, ᱠᱩᱞᱤ ᱟᱹᱜᱩᱭᱮᱫ ᱠᱚᱣᱟᱭ ᱚᱱᱟ ᱜᱟᱹᱰᱤ ᱨᱮᱭᱟᱜ ᱴᱟᱭᱟᱨ ᱢᱮᱱᱟᱜᱼᱟ ᱪᱮ ᱵᱟᱝ᱾ ᱟᱹᱞᱤᱧ ᱫᱚ ᱥᱤᱛᱩᱝ ᱠᱟᱱᱟ ᱱᱚᱛᱮ ᱫᱚ, ᱥᱤᱛᱩᱝ ᱫᱤᱱ ᱞᱮᱠᱟ ᱵᱩᱡᱷᱟᱹᱜ ᱠᱟᱱᱟ᱾ ᱵᱟᱹᱵᱩ ᱜᱟᱹᱰᱤ ᱨᱮ ᱫᱩᱲᱩᱵ ᱠᱟᱱ ᱠᱷᱟᱱᱮ ᱡᱟᱹᱯᱤᱫ ᱥᱟᱱᱟᱭ ᱠᱟᱱᱟ ᱵᱟᱪᱚ᱾ ᱩᱢᱩᱞ ᱨᱮᱞᱤᱧ ᱛᱤᱸᱜᱩ ᱟᱠᱟᱱᱟ ᱱᱤᱛᱚᱝ ᱫᱚ᱾ ᱡᱟᱹᱯᱤᱫ ᱥᱟᱱᱟ ᱠᱟᱱ ᱫᱚ᱾ ᱦᱟᱢᱟᱞ ᱠᱟᱱᱟ ᱱᱩᱭ᱾ ᱢᱚᱴᱩ ᱟᱬᱜᱚ ᱵᱟᱭ ᱟᱬᱜᱚᱱ ᱠᱟᱱᱟ, ᱠᱷᱟᱹᱞᱤ ᱞᱟᱸᱜᱟ ᱪᱟᱵᱟᱜ ᱠᱟᱹᱱᱟᱹᱧ᱾ ᱮ ᱢᱚᱴᱩ, ᱢᱚᱴᱩ᱾ ᱟᱬᱜᱚ ᱢᱚᱴᱷᱮ ᱵᱟᱭ ᱟᱬᱜᱚ ᱠᱟᱱᱟ, ᱫᱮᱥᱮ ᱵᱟᱝ? ᱫᱮ ᱟᱬᱜᱚ ᱜᱚᱫᱚᱜ ᱢᱮ᱾ ᱫᱮ ᱪᱷᱮ᱾ ᱵᱟᱛᱟᱣ ᱦᱚᱪᱚ ᱠᱟᱹᱫᱤᱧᱟᱭ᱾ ᱥᱚᱠᱛᱚᱭ ᱦᱟᱢᱟᱞ ᱠᱟᱱᱟ, 10 ᱠᱤᱞᱳ ᱫᱚ ᱚᱠᱟᱛᱮ? ᱟᱨ ᱩᱫᱽᱜᱟᱹᱨ ᱠᱟᱱᱟ ᱥᱚᱠᱛᱚ, ᱟᱨ ᱥᱚᱠᱛᱚ ᱥᱤᱛᱩᱝ ᱟᱠᱟᱫᱼᱟᱭ᱾ ᱠᱮᱫᱮᱭᱟᱹᱧ ᱡᱚᱵᱚᱨ ᱡᱚᱥᱛᱤ᱾ ᱪᱮᱞᱮ? ᱚᱠᱟᱛᱮ, ᱚᱠᱟᱛᱮ? ᱱᱤᱛᱚᱜ ᱫᱚ ᱫᱟᱬᱟ ᱵᱟᱲᱟ ᱥᱟᱱᱟ, ᱨᱳᱰ ᱥᱮᱫ ᱪᱟᱞᱟᱜ ᱥᱟᱱᱟ ᱠᱟᱱᱟ᱾ ᱦᱟᱭ, ᱦᱟᱭ, ᱦᱟᱭ᱾ ᱦᱤᱡᱩᱜ ᱢᱮ, ᱦᱤᱡᱩᱜ ᱢᱮ, ᱵᱟᱝ ᱱᱚᱛᱮ ᱥᱤᱛᱩᱝ ᱠᱟᱱᱟ, ᱦᱤᱡᱩᱜ ᱢᱮ, ᱦᱤᱡᱩᱜ ᱢᱮ᱾ ᱟᱨ ᱵᱟᱡᱟᱨ ᱨᱮᱭᱟᱜ ᱦᱟᱴ ᱞᱮ ᱦᱮᱡ ᱟᱠᱟᱱᱟ, ᱧᱮᱞ ᱦᱚᱪᱚ ᱯᱮᱭᱟᱞᱤᱧ ᱪᱮᱫ ᱞᱮᱠᱟ ᱦᱟᱴ ᱱᱚᱛᱮ ᱠᱚ ᱦᱟᱴᱮᱜᱼᱟ, ᱪᱮᱫ ᱠᱚᱠᱚ ᱚᱰᱚᱠᱮᱜᱼᱟ, ᱧᱮᱞᱟᱵᱚ᱾ ᱪᱮᱫ? ᱵᱤᱞᱟᱹᱛᱤ ᱫᱚ ᱵᱷᱮᱡᱟ᱾ ᱱᱚᱣᱟ ᱫᱚ ᱪᱮᱫ ᱥᱩᱱᱩᱢ? ᱪᱮᱫ ᱥᱩᱱᱩᱢ? କଣଟା ସେଇଟା? ମହୁ। ଜୋଡ଼ା ତେଲ। ଜୋଡ଼ା ତେଲ। ᱯᱩᱨᱟᱹ ᱡᱚᱛᱚ ᱫᱮᱥᱤᱭᱟᱜ ᱜᱮᱠᱚ ᱚᱰᱚᱠ ᱠᱟᱜᱼᱟ ᱱᱚᱰᱮ ᱫᱚ᱾ ᱫᱮᱥᱤ ᱤᱭᱟᱹ ᱦᱟᱸᱜ, ᱪᱟᱥᱟᱜ ᱜᱮ᱾ ᱪᱮᱫ ᱠᱟᱱᱟ? ᱦᱮᱞᱛᱟ᱾ ᱱᱚᱣᱟ ᱞᱮ ᱡᱚᱢ ᱟᱠᱟᱫᱼᱟ᱾ ᱥᱩᱠᱷᱟᱹ ᱦᱟᱹᱠᱩ᱾ ᱵᱷᱟᱡᱟ ᱟᱠᱟᱫ ᱞᱮᱠᱟ ᱠᱚ ᱧᱮᱞᱚᱜ ᱠᱟᱱᱟ᱾ ᱱᱚᱣᱟ ᱟᱲᱟᱜ᱾ 10 ᱴᱟᱠᱟ᱾ ᱱᱟᱭ᱾ ᱧᱮᱞ ᱠᱮᱜᱼᱟ ᱯᱮ? ᱥᱚᱠᱛᱚ ᱠᱚ ᱵᱷᱤᱲ ᱠᱟᱱᱟ, ᱥᱮᱛᱟᱜ ᱥᱚᱢᱚᱭ ᱜᱮ ᱥᱚᱠᱛᱚ ᱠᱚ ᱵᱷᱤᱲ ᱠᱟᱱᱟ᱾ ᱪᱮᱫ ᱠᱤᱨᱤᱧ ᱟᱹᱜᱩ ᱠᱟᱱᱟ? ᱠᱤᱨᱤᱧ ᱵᱟᱲᱟ ᱠᱟᱛᱮ ᱵᱷᱮᱡᱟ ᱵᱷᱮᱡᱟ ᱡᱟᱦᱟᱸ ᱠᱚ ᱦᱚᱦᱚᱭᱮᱜᱼᱟ, ᱚᱱᱟ ᱫᱚ ᱵᱤᱞᱟᱹᱛᱤ ᱠᱚ ᱦᱚᱦᱚᱭᱮᱜᱼᱟ᱾ ᱵᱷᱮᱡᱟ ᱵᱷᱮᱡᱟ, ᱵᱷᱮᱡᱟ ᱠᱚ ᱢᱮᱱᱟ᱾ ᱜᱟᱡᱚᱨ ᱞᱮ ᱤᱫᱤ ᱧᱚᱜᱟ᱾ শিক্ষিত লোক শিক্ষিত বাড়ি, মুরুখ লোক মুরুখ বাড়ি। যা। ଏଟା କେତେ ଗୋ? ଯୋଉ ଚାଖା ଚାଖା ତ। ଏଟା ଦିବି। ᱢᱤᱠᱥᱪᱟᱨ ᱞᱮ ᱠᱤᱨᱤᱧᱮᱜᱼᱟ᱾ ᱱᱚᱛᱮ ᱫᱚ ᱠᱷᱩᱞᱟᱹᱣ ᱦᱟᱸᱜ ᱢᱮᱱᱟᱜᱼᱟ᱾ ᱵᱟᱹᱵᱩ ᱫᱚ ᱪᱟᱠᱷᱟ ᱦᱚᱨᱟᱭᱮᱜᱼᱟᱭ ᱥᱮ ᱵᱟᱝ? ᱯᱚᱯ ᱞᱤᱧ ᱠᱤᱨᱤᱧ ᱠᱮᱜᱼᱟ᱾ ᱱᱚᱛᱮ ᱫᱚ 1 ᱴᱟᱠᱟ ᱵᱟᱞᱟ ᱫᱚ ᱵᱟᱭ ᱧᱟᱢᱚᱜᱼᱟ, ᱥᱤᱫᱷᱟᱹ 5 ᱵᱟᱞᱟ ᱵᱟᱹᱵᱩ ᱧᱟᱢᱮᱜᱼᱟᱭ, ᱦᱮᱸ ᱪᱮ ᱵᱟᱝ? ᱢᱟ᱾ ᱟᱨ ᱫᱟᱹᱭ ᱫᱚ ᱢᱳᱵᱟᱭᱤᱞ ᱚᱱᱟ ᱪᱮᱛᱟᱱ ᱨᱮᱭᱟᱜ ᱜᱞᱟᱥ ᱮ ᱵᱚᱫᱚᱞ ᱦᱚᱪᱚᱭᱮᱜᱼᱟ᱾ ᱚᱸᱰᱮ ᱟᱨ ᱟᱹᱣᱨᱤ ᱚᱰᱚᱠᱚᱜᱼᱟᱭ᱾ ᱟᱹᱞᱤᱧ ᱱᱚᱣᱟ ᱞᱚᱞᱤᱯᱚᱯ ᱠᱚ, ᱢᱟᱢ ᱢᱟᱢᱚᱜ ᱠᱟᱱᱟᱭ᱾ ᱢᱟᱢ ᱢᱟᱱᱮ ᱵᱩᱡᱷᱟᱹᱜ ᱯᱮ ᱞᱚᱞᱤᱯᱚᱯ᱾ ᱟᱫᱚ ᱠᱤᱨᱤᱧ ᱠᱮᱜᱼᱟ ᱞᱤᱧ, ᱫᱩᱲᱩᱵ ᱧᱚᱜ ᱟᱠᱟᱱᱟᱞᱤᱧ᱾ ᱱᱚᱰᱮ ᱠᱷᱚᱱ ᱵᱷᱩᱵᱮᱱᱥᱚᱨ ᱦᱚᱸ ᱪᱟᱞᱟᱜ ᱠᱟᱱᱟ, ᱥᱚᱢᱵᱚᱞᱯᱩᱨ, ᱨᱟᱩᱨᱠᱮᱞᱟ, ᱡᱚᱭᱯᱩᱨ᱾ ᱟᱨ ᱟᱵᱚ ᱥᱮᱱ ᱫᱚ ᱵᱷᱩᱵᱮᱱᱥᱚᱨ ᱫᱷᱟᱹᱨᱤᱡ ᱜᱮ ᱪᱟᱞᱟᱜ ᱠᱟᱱᱟ᱾ ᱵᱩᱠᱤᱝ ᱠᱟᱣᱩᱱᱴᱟᱨ ᱠᱟᱱᱟ, ᱵᱩᱠᱤᱝ ᱠᱟᱣᱩᱱᱴᱟᱨ ᱥᱩᱨ ᱨᱮᱞᱤᱧ ᱫᱩᱲᱩᱵ ᱟᱠᱟᱱᱟ᱾ ᱟᱨ ᱠᱤᱨᱤᱧ ᱵᱟᱲᱟ ᱠᱚᱫᱚ ᱦᱩᱭᱱᱟ, ᱢᱟᱨᱠᱮᱴ ᱨᱮ ᱠᱤᱨᱤᱧ ᱵᱟᱲᱟ ᱠᱮᱜᱼᱟ ᱞᱮ ᱩᱛᱩᱣᱟᱜ ᱠᱚ᱾ ᱟᱨ ᱱᱤᱛᱚᱜ ᱫᱚ ᱨᱩᱣᱟᱹᱲᱟᱞᱮ, 12ᱴᱟ ᱨᱮ ᱫᱟᱹᱭᱟᱜ ᱰᱤᱭᱩᱴᱤ ᱢᱮᱱᱟᱜᱼᱟ, ᱛᱚ ᱚᱸᱰᱮ ᱠᱷᱚᱱ ᱚᱰᱚᱠ ᱞᱮᱱᱠᱷᱟᱱ ᱱᱤᱛᱚᱜ ᱫᱚ ᱨᱩᱣᱟᱹᱲᱟᱞᱮ᱾ ᱟᱨ ᱤᱭᱟᱨᱯᱷᱳᱱ ᱢᱤᱫᱴᱟᱝ ᱞᱮ ᱠᱤᱨᱤᱧ ᱠᱮᱜᱼᱟ, ᱦᱟᱯᱮ ᱚᱰᱚᱠ ᱞᱮᱱ ᱜᱮ ᱟᱨ ᱪᱟᱞᱟᱜ ᱟᱞᱮ ᱥᱤᱫᱷᱟᱹ ᱨᱩᱢ ᱨᱮᱵᱚ ᱧᱟᱯᱟᱢᱟ᱾ ᱠᱷᱚᱱ ᱫᱚ ᱨᱩᱣᱟᱹᱲ ᱦᱮᱡ ᱱᱟᱞᱮ ᱟᱨ ᱨᱩᱣᱟᱹᱲ ᱠᱟᱛᱮ ᱫᱟᱠᱟ ᱠᱚ ᱡᱚᱢ ᱠᱮᱜᱼᱟ ᱞᱤᱧ᱾ ᱟᱨ ᱫᱟᱹᱭ ᱫᱚ ᱫᱟᱠᱟ ᱡᱚᱢ ᱠᱟᱛᱮ ᱰᱤᱭᱩᱴᱤ ᱪᱟᱞᱟᱣ ᱮᱱᱟᱭ᱾ ᱟᱨ ᱱᱤᱛᱚᱜ ᱫᱚ ᱟᱹᱞᱤᱧ ᱥᱩᱢᱩᱝ ᱜᱮ, ᱵᱟᱹᱵᱩ ᱦᱚᱸ ᱡᱟᱹᱯᱤᱫ ᱞᱮᱜᱼᱟᱭ, ᱱᱤᱛᱚᱝ ᱫᱚ ᱵᱮᱨᱮᱫ ᱮᱱᱟᱭ ᱟᱨ ᱡᱚᱡᱚᱢ ᱠᱟᱱᱟᱭ᱾ ᱟᱹᱰᱤ ᱡᱳᱨ ᱟᱲᱟᱜ ᱠᱟᱱᱟ᱾ ᱟᱨ ᱱᱤᱛᱚᱝ ᱫᱚ ᱡᱟᱹᱯᱤᱫ ᱧᱚᱜᱟᱞᱤᱧ, ᱱᱟᱥᱮᱱᱟᱜ ᱨᱮᱥᱴ ᱞᱤᱧ ᱦᱟᱛᱟᱣ ᱧᱚᱜᱟ᱾ ᱟᱪᱪᱷᱟ ᱵᱟᱝ? ᱟᱹᱰᱤ ᱡᱳᱨ ᱟᱲᱟᱜ ᱠᱟᱱᱟ᱾ ᱟᱨ ᱢᱟᱨᱠᱮᱴ ᱨᱮ ᱪᱮᱫ ᱞᱮᱠᱟ ᱯᱮ ᱧᱮᱞ ᱠᱮᱜᱼᱟ ᱱᱚᱰᱮᱱᱟᱜ ᱢᱟᱨᱠᱮᱴ? ᱱᱚᱛᱮ ᱫᱚ ᱵᱤᱞᱟᱹᱛᱤ ᱫᱚ ᱵᱷᱮᱡᱟ ᱠᱚ ᱢᱮᱱᱟ, ᱵᱷᱮᱡᱟ᱾ ᱟᱵᱚ ᱥᱮᱫ ᱫᱚ ᱵᱷᱮᱡᱟ ᱫᱚ ᱮᱴᱟᱜ ᱜᱮᱠᱚ, ᱵᱚᱦᱚᱜ ᱨᱮᱭᱟᱜ ᱵᱷᱮᱡᱟ ᱠᱚᱠᱚ ᱵᱩᱡᱷᱟᱹᱜᱼᱟ, ᱠᱤᱱᱛᱩ ᱱᱚᱛᱮ ᱫᱚ ᱵᱤᱞᱟᱹᱛᱤ ᱫᱚ ᱵᱷᱮᱡᱟ ᱠᱚ ᱢᱮᱱᱟ᱾ ᱟᱨ ᱡᱟᱦᱟᱱᱟᱜ ᱜᱮ ᱚᱱᱟ 250 ᱜᱨᱟᱢ ᱡᱟᱦᱟᱸ ᱵᱟᱵᱚ ᱢᱮᱱᱟ ᱥᱮ 250, ᱚᱱᱟ ᱫᱚ ᱱᱚᱛᱮ ᱫᱚ ᱯᱟᱭ ᱠᱚ ᱢᱮᱱᱟ᱾ ᱟᱨ ᱮᱴᱟᱜ ᱜᱮᱠᱚ ᱨᱚᱯᱚᱲᱟ ᱱᱚᱛᱮ ᱨᱮᱱ ᱫᱚ᱾ ᱢᱚᱡᱟ ᱜᱮ᱾ ᱟᱨ ᱚᱱᱟ ᱦᱮᱞᱛᱟ ᱨᱮᱭᱟᱜ ᱪᱮᱫ ᱪᱚᱠᱚ ᱢᱮᱱ ᱫᱚ, ᱦᱮᱞᱛᱟ ᱨᱮᱭᱟᱜ, ᱚᱱᱟ ᱢᱟᱫ ᱨᱮᱭᱟᱜ ᱜᱮ ᱜᱩᱸᱰᱟᱹ ᱠᱟᱜᱼᱟ ᱠᱚ, ᱚᱱᱟ ᱠᱚ ᱟᱹᱠᱷᱨᱤᱧᱮᱜᱼᱟ᱾ ᱨᱟᱹᱸᱰᱩᱣᱟᱹ ᱪᱮ ᱜᱟᱹᱰᱩᱣᱟᱹ ᱠᱚ ᱢᱮᱱᱟ, ᱚᱱᱟ ᱠᱚ ᱥᱚᱠᱛᱚ ᱠᱚ ᱚᱰᱚᱠ ᱟᱠᱟᱜᱼᱟ᱾ ᱡᱚᱛᱚᱣᱟᱜ, ᱮᱠᱪᱩᱭᱮᱞᱤ ᱡᱚᱛᱚᱣᱟᱜ ᱧᱟᱢᱚᱜ ᱠᱟᱱᱟ ᱱᱚᱰᱮ, ᱡᱚᱛᱚ ᱯᱨᱚᱠᱟᱨ ᱠᱚ ᱚᱰᱚᱠ ᱟᱠᱟᱜᱼᱟ᱾ ᱟᱹᱰᱤ ᱥᱮᱬᱟ ᱛᱮ ᱢᱟᱨᱠᱮᱴ ᱫᱩᱲᱩᱵ ᱠᱟᱱᱟ᱾ ᱟᱞᱮ ᱫᱚ ᱵᱷᱮᱡᱟ ᱞᱮ ᱠᱤᱨᱤᱧ ᱧᱚᱜ ᱠᱮᱜᱼᱟ 250 ᱜᱨᱟᱢ, ᱟᱨ ᱚᱱᱟ ᱢᱟᱞᱦᱟᱱ ᱞᱮ ᱠᱤᱨᱤᱧ ᱠᱮᱜᱼᱟ, ᱟᱨ ᱜᱟᱫᱷᱟ ᱟᱲᱟᱜ ᱞᱮ ᱠᱤᱨᱤᱧ ᱠᱮᱜᱼᱟ, ᱟᱨ ᱤᱱᱟᱹᱜ ᱜᱮᱞᱮ ᱠᱤᱨᱤᱧ ᱞᱮᱜᱼᱟ᱾ ᱟᱨ ᱢᱤᱠᱥᱪᱟᱨ ᱠᱚᱞᱮ ᱠᱤᱨᱤᱧ ᱠᱮᱜᱼᱟ, ᱢᱤᱠᱥᱪᱟᱨ ᱟᱨ ᱱᱚᱜᱼᱚᱭ ᱱᱚᱝᱠᱟᱱᱟᱜ᱾ ᱱᱚᱰᱮ ᱫᱚ ᱢᱤᱠᱥᱪᱟᱨ ᱠᱚ ᱯᱩᱨᱟᱹ ᱠᱷᱩᱞᱟᱹ ᱜᱮᱠᱚ ᱫᱚᱠᱟᱱ, ᱦᱟᱴ ᱠᱟᱜᱼᱟ, ᱵᱮᱥ ᱵᱩᱡᱷᱟᱹᱜᱼᱟ᱾ ᱟᱹᱰᱤ ᱟᱹᱰᱤ ᱵᱮᱥ, ᱡᱚᱛᱚ ᱞᱮᱠᱟᱱᱟᱜ ᱯᱩᱨᱟᱹ ᱫᱮᱥᱤᱭᱟᱜ ᱩᱛᱩ, ᱫᱮᱥᱤᱭᱟᱜ ᱯᱚᱱᱤᱯᱚᱨᱤᱵᱟ ᱠᱚᱜᱮ ᱠᱚ ᱦᱟᱴ ᱟᱠᱟᱜᱼᱟ᱾ ᱟᱨ ᱵᱮᱥ ᱦᱚᱸ ᱵᱩᱡᱷᱟᱹᱜᱼᱟ ᱢᱟᱨᱠᱮᱴ ᱨᱮᱭᱟᱜ᱾ ᱟᱵᱚ ᱥᱮᱫ ᱫᱚ ᱚᱱᱟ 10 ᱴᱟᱠᱟ ᱢᱟᱨᱟᱝ ᱢᱟᱨᱟᱝ ᱠᱚ ᱛᱚᱞ ᱠᱟᱜᱼᱟ ᱟᱲᱟᱜ ᱠᱚ, ᱟᱨ ᱱᱚᱛᱮ ᱫᱚ ᱱᱮᱜᱼᱮ ᱪᱩᱱᱩᱡ ᱪᱩᱱᱩᱡ ᱠᱚ ᱛᱚᱞ ᱠᱟᱜᱼᱟ᱾ ᱟᱨ ᱪᱟᱨᱴᱤ ᱪᱮ ᱯᱮᱭᱟ ᱛᱚᱞ ᱨᱮ 10 ᱴᱟᱠᱟ, ᱦᱚᱯᱚᱱ ᱦᱚᱯᱚᱱ ᱢᱤᱫ ᱥᱟᱵ, ᱤᱭᱟᱹ, ᱢᱤᱫ ᱥᱟᱵ ᱢᱟ, ᱢᱤᱫ ᱥᱟᱵ ᱡᱟᱦᱟᱸ ᱛᱤᱱᱟᱹᱜ ᱵᱚ ᱥᱟᱵᱟ, ᱚᱱᱟ ᱫᱚ ᱯᱮ ᱴᱷᱮᱱ ᱜᱟᱱ ᱠᱚ ᱛᱚᱞ ᱠᱟᱜᱼᱟ᱾ ᱚᱱᱟᱜᱮ ᱯᱮᱭᱟ ᱜᱟᱱ ᱪᱮ ᱯᱩᱱᱭᱟ, ᱤᱱᱟᱹᱜ ᱵᱟᱹᱧ ᱵᱟᱰᱟᱭᱟ, ᱚᱱᱟ ᱫᱚ 10 ᱴᱟᱠᱟ᱾ ᱟᱹᱰᱤ ᱠᱚᱲᱟ ᱱᱚᱛᱮᱱᱟᱜ ᱫᱚ᱾ ᱟᱨ ᱢᱟᱨᱠᱮᱴ ᱨᱮ ᱡᱟᱦᱟᱸ ᱛᱤᱱᱟᱹᱜ ᱜᱮ ᱚᱰᱚᱠ ᱠᱟᱜᱼᱟ ᱠᱚ ᱟᱹᱠᱷᱨᱤᱧ ᱠᱚ, ᱢᱟᱱᱮ ᱡᱟᱦᱟᱸᱭ ᱠᱚ ᱟᱹᱠᱷᱨᱤᱧᱮᱜᱼᱟ ᱠᱚ ᱱᱟᱦᱟᱜ, ᱩᱱᱠᱩ ᱡᱚᱛᱚ ᱠᱩᱲᱤ ᱜᱮᱠᱚ ᱦᱟᱴᱟ ᱱᱚᱛᱮ ᱫᱚ᱾ ᱟᱵᱚ ᱥᱮᱫ ᱞᱮᱠᱟ, ᱡᱟᱦᱟᱸ ᱥᱮᱫ ᱟᱵᱚ ᱥᱮᱫᱟᱜ ᱦᱟᱴ ᱞᱮᱠᱟ ᱚᱱᱟ ᱵᱟᱡᱟᱨ ᱠᱚᱨᱮ ᱡᱟᱦᱟᱸ ᱞᱮᱠᱟ ᱠᱚᱲᱟ ᱠᱚ ᱤᱫᱤᱭᱟ, ᱱᱚᱛᱮ ᱫᱚ ᱯᱩᱨᱟᱹ ᱠᱩᱲᱤ ᱜᱮ, ᱠᱩᱲᱤ ᱜᱮᱠᱚ ᱦᱟᱴᱟ, ᱠᱚᱲᱟ ᱠᱚᱫᱚ ᱵᱟᱝᱟ᱾ ᱱᱚᱛᱮ ᱫᱚ ᱠᱩᱲᱤ ᱜᱮᱠᱚ ᱤᱱᱠᱚᱢᱟ, ᱠᱚᱲᱟ ᱠᱚᱫᱚ ᱵᱟᱝ᱾ ᱚᱱᱮ ᱚᱱᱠᱟ ᱧᱮᱞ ᱠᱮᱜᱼᱟ ᱯᱮ ᱱᱚᱰᱮᱱᱟᱜ ᱦᱟᱴ᱾ ᱟᱯᱮ ᱛᱚᱵᱮ ᱡᱟᱹᱥᱛᱤ ᱵᱟᱝ ᱵᱷᱚᱴᱚᱨ ᱵᱷᱚᱴᱚᱨ ᱠᱟᱛᱮᱱ ᱱᱤᱛᱚᱝ ᱫᱚ ᱠᱟᱹᱡ ᱡᱟᱹᱯᱤᱫ ᱧᱚᱜᱟᱞᱤᱧ ᱟᱨ ᱫᱷᱤᱱᱟᱹᱝ ᱵᱚ ᱧᱟᱯᱟᱢᱟ᱾ ᱦᱟᱯᱮ ᱦᱳᱭ᱾ A few moments later. ᱵᱟᱡᱟᱜ ᱠᱟᱱᱟ 5:30 ᱟᱨ ᱱᱤᱛᱚᱝ ᱫᱚ ᱟᱞᱮ ᱫᱟᱬᱟᱱ ᱞᱮ ᱚᱰᱚᱠ ᱟᱠᱟᱱᱟ᱾ ᱟᱨ ᱚᱱᱛᱮ ᱠᱷᱚᱱ ᱱᱟᱥᱮᱱᱟᱜ ᱛᱟᱲᱟᱢ ᱵᱟᱲᱟ ᱟᱹᱜᱩᱭᱟᱞᱮ, ᱨᱩᱢ ᱨᱮ ᱵᱮᱥ ᱵᱟᱭ ᱵᱩᱡᱷᱟᱹᱜ ᱠᱟᱱᱟ᱾ ବଢ଼ିଆ ହେଇଯାଇଛି ଘର। ᱟᱨ ᱱᱤᱛᱚᱝ ᱫᱚ ᱜᱮᱴ ᱥᱮᱫ ᱞᱮ ᱪᱟᱞᱟᱜᱼᱟ, ᱡᱮᱞ ᱜᱮᱴ ᱥᱮᱫ ᱞᱮ ᱪᱟᱞᱟᱜᱼᱟ᱾ ᱚᱱᱛᱮ ᱥᱮᱴᱮᱨ ᱠᱟᱛᱮᱫ ᱱᱟᱦᱟᱜ ᱫᱮᱠᱷᱟᱣ ᱟᱯᱮᱭᱟᱞᱮ᱾ ᱪᱚᱞᱚ ᱵᱚ ᱪᱟᱞᱟᱣ ᱞᱮᱱ ᱜᱮ ᱛᱚᱵᱮ᱾ ᱪᱚᱞᱚ᱾ ᱛᱚᱵᱮ ᱥᱮᱴᱮᱨ ᱟᱠᱟᱱᱟ ᱜᱮᱴ᱾ ᱱᱚᱜᱼᱚᱭ ᱱᱚᱝᱠᱟ ᱢᱮᱱᱟᱜᱼᱟ᱾ ᱱᱚᱜᱼᱚᱭ ᱱᱚᱝᱠᱟ ᱜᱮᱴ ᱢᱮᱱᱟᱜᱼᱟ, ᱢᱮᱱ ᱜᱮᱴ᱾ ᱟᱥᱮ᱾ ଏଠି ମୁଲାକାତ ହୁଏ। ସବୁବେଳେ ଏଠି। ᱠᱚᱭᱫᱤ ᱨᱤᱱ ᱜᱟᱨᱰᱤᱭᱟᱱ ᱠᱚᱠᱚ ᱦᱤᱡᱩᱜ ᱠᱷᱟᱱ ᱱᱚᱜᱼᱚᱭ ᱱᱚᱛᱮ ᱨᱮ ᱧᱟᱯᱟᱢᱟᱠᱚ, ᱨᱚᱯᱚᱲᱟᱠᱚ᱾ ᱱᱚᱣᱟ ᱢᱩᱞᱟᱠᱟᱛ ᱨᱩᱢ ᱠᱚ ᱢᱮᱱᱟ᱾ ᱚᱱᱛᱮ ᱫᱚ ᱵᱟᱹᱞᱤᱧ ᱵᱚᱞᱚᱱᱟ ᱛᱮᱦᱮᱧ ᱫᱚ, ᱟᱨ ᱢᱤᱫ ᱫᱤᱱ ᱵᱚ ᱧᱮᱞᱟ ᱱᱟᱦᱟᱜ᱾ ᱪᱚᱞ, ᱪᱚᱞ᱾ ᱵᱟᱦᱟ ᱫᱟᱨᱮ ᱠᱚᱠᱚ ᱨᱚᱦᱚᱭ ᱟᱠᱟᱫᱼᱟ᱾